40 ᱫᱤᱱ 40 ᱧᱤᱫᱟᱹᱭ ᱫᱟᱜ ᱠᱮᱫᱟ, ᱟᱨ ᱜᱚᱴᱟ ᱫᱤᱥᱚᱢ ᱨᱮ, ᱜᱚᱴᱟ ᱫᱷᱟᱹᱨᱛᱤ ᱨᱮ ᱫᱟᱜ ᱫᱚ ᱯᱮᱨᱮᱡ ᱮᱱᱟ᱾ ᱟᱨ ᱚᱸᱰᱮ ᱨᱩᱵᱟᱵ ᱞᱮᱫᱟ, ᱢᱮᱛᱟᱜ ᱢᱮ ᱟᱹᱰᱤ ᱵᱟᱦᱟᱥ ᱞᱮᱫᱟ, ᱪᱮᱫᱟᱜ ᱛᱮ ᱚᱸᱰᱮᱱ ᱠᱚ ᱢᱟᱱᱣᱟ ᱫᱚ ᱟᱹᱰᱤ ᱵᱟᱹᱲᱤᱡ ᱠᱟᱹᱭ ᱜᱷᱟᱹᱴ ᱨᱮᱠᱚ ᱧᱩᱨᱩ ᱟᱠᱟᱱᱟ, ᱟᱹᱰᱤ ᱵᱟᱹᱲᱤᱡᱟᱜ ᱠᱚ ᱠᱟᱹᱢᱤ᱾ ᱱᱚᱣᱟ ᱵᱷᱤᱰᱤᱭᱳ ᱧᱮᱞᱮᱫ ᱠᱟᱱ ᱡᱚᱛᱚ ᱵᱚᱭᱦᱟ ᱢᱤᱥᱨᱟ ᱠᱚ, ᱟᱞᱮᱭᱟᱜ ᱱᱚᱣᱟ ᱟᱞᱯᱷᱟ ᱟᱨ ᱳᱢᱮᱜᱟ ᱥᱚᱢᱵᱟᱫ ᱴᱤᱢ ᱥᱮᱫ ᱠᱷᱚᱱ ᱱᱚᱣᱟ ᱵᱷᱤᱰᱤᱭᱳ ᱨᱮ ᱟᱞᱮᱭᱟᱜ ᱢᱚᱱ ᱚᱱᱛᱚᱨ ᱠᱷᱚᱱ ᱟᱹᱰᱤ ᱠᱷᱟᱹᱱᱫᱽᱨᱤᱧ ᱫᱩᱞᱟᱹᱲ ᱛᱮ ᱟᱹᱰᱤ ᱨᱟᱹᱥᱠᱟᱹ ᱥᱟᱞᱟᱜ ᱟᱯᱮ ᱡᱚᱛᱚ ᱠᱚᱞᱮ ᱟᱛᱟᱝ ᱫᱟᱨᱟᱢᱮᱫ ᱯᱮ ᱠᱟᱱᱟ᱾ ᱟᱯᱮ ᱡᱚᱛᱚ ᱠᱚ ᱡᱤᱥᱩ ᱢᱟᱨᱟᱝ ᱡᱟᱭ ᱢᱟᱹᱥᱤ ᱠᱤ᱾ ᱛᱚᱵᱮ ᱛᱮᱦᱮᱧᱟᱜ ᱱᱚᱣᱟ ᱵᱷᱤᱰᱤᱭᱳ ᱨᱮ ᱵᱟᱭᱵᱮᱞ ᱠᱷᱚᱱ ᱤᱥᱚᱨᱟᱜ ᱠᱟᱛᱷᱟ ᱠᱚᱧ ᱵᱟᱪᱷᱟᱣ ᱡᱟᱨᱣᱟ ᱟᱠᱟᱫ ᱛᱟᱵᱚᱱᱟ, ᱥᱮ ᱛᱮᱦᱮᱧ ᱱᱚᱣᱟ ᱵᱷᱤᱰᱤᱭᱳ ᱦᱚᱛᱮ ᱛᱮ ᱤᱧᱤᱧ ᱞᱟᱹᱭ ᱥᱚᱫᱚᱨᱟ ᱥᱮ ᱢᱤᱫᱴᱮᱱ ᱤᱧ ᱥᱟᱯᱲᱟᱣ ᱟᱠᱟᱫ ᱛᱟᱵᱚᱱᱟ, ᱡᱮ ᱠᱤ ᱱᱚᱣᱟ 40, ᱢᱮᱛᱟᱜ ᱢᱮ 40 ᱫᱤᱱ, 40 ᱰᱮᱡ᱾ ᱟᱫᱚ 40 ᱫᱤᱱ ᱥᱮ 40 ᱵᱚᱪᱷᱚᱨ, ᱢᱮᱛᱟᱜ ᱢᱮ ᱵᱟᱭᱵᱮᱞ ᱨᱮᱭᱟᱜ ᱱᱚᱣᱟ 40, 40 ᱵᱟᱵᱚᱛ ᱨᱮ ᱤᱥᱚᱨᱟᱜ ᱠᱟᱛᱷᱟ ᱨᱮ 159 ᱴᱷᱮᱡ ᱩᱞᱞᱮᱠᱷ ᱢᱮᱱᱟᱜᱼᱟ᱾ ᱟᱨ ᱱᱚᱣᱟ ᱠᱷᱚᱡ ᱛᱮᱦᱮᱧ ᱟᱵᱚ ᱢᱟᱱᱣᱟ ᱡᱤᱭᱚᱱ ᱨᱮ ᱟᱹᱰᱤ ᱟᱭᱢᱟ ᱩᱛᱟᱹᱨ ᱛᱮᱦᱮᱧ ᱱᱚᱣᱟ ᱢᱟᱹᱥᱤ ᱡᱤᱭᱚᱱ ᱨᱮ ᱟᱹᱰᱤ ᱢᱚᱛᱞᱚᱵ ᱢᱮᱱᱟᱜᱼᱟ᱾ ᱟᱨ ᱱᱚᱣᱟ ᱠᱷᱚᱡ ᱢᱟᱨᱟᱝ ᱪᱮᱪᱮᱫᱟᱜ ᱟᱵᱚ ᱵᱚᱱ ᱧᱟᱢ ᱮᱫᱟ᱾ ᱟᱫᱚ ᱞᱟᱹᱭ ᱠᱮᱭᱟᱹᱧ, ᱱᱚᱣᱟ ᱟᱞᱯᱷᱟ ᱟᱨ ᱳᱢᱮᱜᱟ ᱥᱚᱢᱵᱟᱫ ᱴᱤᱢ ᱡᱩᱫᱤ ᱵᱟᱢ ᱥᱟᱵᱥᱠᱨᱟᱭᱤᱵ ᱠᱟᱜ ᱠᱷᱟᱡ, ᱢᱟ ᱤᱥᱚᱨᱟᱜ ᱠᱟᱛᱷᱟ ᱠᱚ ᱧᱟᱢ ᱞᱟᱹᱜᱤᱫ ᱟᱨ ᱚᱱᱟ ᱠᱟᱛᱷᱟ ᱠᱚ ᱦᱚᱛᱮ ᱛᱮ ᱟᱢᱟᱜ ᱢᱚᱱ ᱚᱱᱛᱚᱨ ᱨᱮ ᱥᱮ ᱟᱯᱮᱭᱟᱜ ᱜᱷᱟᱨᱚᱸᱡᱽ ᱨᱮ, ᱟᱢᱟᱜ ᱡᱤᱭᱚᱱ ᱨᱮ ᱢᱤᱫᱴᱮᱱ ᱢᱟᱨᱟᱝ ᱵᱷᱚᱨ ᱥᱮ ᱥᱟᱹᱦᱟᱹᱭ ᱟᱢᱮᱢ ᱧᱟᱢ ᱮᱢ ᱠᱷᱚᱡᱚᱜ ᱠᱟᱱ ᱠᱷᱟᱡ, ᱛᱚᱵᱮ ᱱᱚᱣᱟ ᱢᱟ ᱟᱞᱯᱷᱟ ᱟᱨ ᱳᱢᱮᱜᱟ ᱥᱚᱢᱵᱟᱫ ᱱᱚᱣᱟ ᱪᱮᱱᱮᱞ ᱢᱟ ᱥᱟᱵᱥᱠᱨᱟᱭᱤᱵ ᱠᱟᱜ ᱢᱮ, ᱟᱨ ᱚᱱᱮ ᱵᱮᱞ ᱟᱭᱠᱚᱱ ᱵᱟᱴᱚᱱ ᱢᱮᱱᱟᱜ, ᱚᱱᱟ ᱫᱚ ᱚᱞ ᱨᱮ ᱥᱤᱞᱮᱠᱴ ᱠᱟᱢ, ᱡᱮᱢᱚᱱ ᱤᱥᱚᱨᱟᱜ ᱠᱟᱛᱷᱟ ᱠᱚ ᱫᱤᱱᱟᱹᱢ ᱫᱤᱱ ᱟᱢᱮᱢ ᱧᱟᱢ ᱟᱨ ᱵᱷᱤᱰᱤᱭᱳ ᱦᱚᱛᱮ ᱛᱮ ᱢᱤᱫᱴᱮᱡ ᱟᱢᱟᱜ ᱡᱤᱭᱚᱱ ᱨᱮ ᱢᱟᱨᱟᱝ ᱢᱟᱨᱥᱟᱞ ᱦᱤᱡᱩᱜ᱾ ᱟᱨᱤᱧ ᱵᱟᱰᱟᱭ ᱦᱚᱪᱚᱭᱮᱫ ᱵᱚᱱᱟ, ᱱᱚᱣᱟ ᱟᱞᱯᱷᱟ ᱟᱨ ᱳᱢᱮᱜᱟ ᱥᱚᱢᱵᱟᱫ ᱴᱤᱢ ᱨᱮ ᱡᱟᱣᱜᱮ ᱟᱯᱮ ᱞᱟᱹᱜᱤᱫ ᱞᱮ ᱠᱚᱭ ᱡᱚᱝ ᱫᱟ, ᱟᱨ ᱡᱮᱢᱚᱱ ᱤᱥᱚᱨᱟᱜ ᱠᱟᱛᱷᱟ ᱦᱚᱛᱮ ᱛᱮ ᱟᱯᱮ ᱢᱤᱢᱤᱫ ᱵᱚᱭᱦᱟ ᱢᱤᱥᱨᱟ ᱠᱚ ᱩᱱᱤᱭᱟᱜ ᱫᱩᱞᱟᱹᱲ ᱞᱟᱛᱟᱨ ᱨᱮ, ᱩᱱᱤᱭᱟᱜ ᱫᱟᱭᱟ ᱞᱟᱛᱟᱨ ᱨᱮ ᱡᱚᱛᱚ ᱠᱚ ᱟᱵᱚ ᱵᱚᱱ ᱛᱟᱦᱮᱱ ᱟᱨ ᱢᱚᱡᱽ ᱪᱮᱴᱷᱟ ᱯᱩᱴᱷᱟᱹ ᱵᱚᱱ ᱛᱟᱦᱮᱱ᱾ ᱟᱨ ᱩᱱᱤᱭᱟᱜ ᱠᱟᱛᱷᱟ ᱠᱚ ᱫᱤᱱᱟᱹᱢ ᱫᱤᱱ ᱟᱵᱚᱣᱟᱜ ᱢᱚᱱ ᱚᱱᱛᱚᱨ ᱨᱮᱵᱚᱱ ᱫᱚᱦᱚᱭ᱾ ᱚᱱᱠᱟ ᱞᱮᱠᱟᱛᱮ ᱚᱱᱮ ᱚᱱᱠᱟᱱᱟᱜ ᱵᱷᱚᱨ ᱵᱚᱱ ᱧᱟᱢᱟ, ᱡᱮᱢᱚᱱ ᱚᱱᱮ ᱢᱳᱵᱟᱭᱤᱞ ᱠᱚ ᱪᱮᱫ ᱞᱮᱠᱟ ᱵᱮᱴᱨᱤ ᱰᱟᱣᱩᱱᱚᱜ ᱠᱟᱱᱟ, ᱟᱫᱚ ᱨᱤᱪᱟᱨᱡᱽ ᱮᱫ ᱠᱟᱱ ᱠᱷᱟᱡ ᱥᱮ ᱨᱤᱪᱟᱨᱡᱽ ᱮᱫ ᱠᱟᱱ ᱠᱷᱟᱡ ᱚᱱᱟ ᱫᱚ ᱵᱮᱴᱨᱤ ᱯᱷᱩᱞᱚᱜ ᱠᱟᱱᱟ ᱥᱮ ᱚᱱᱟ ᱫᱚ ᱯᱷᱳᱱ ᱞᱟᱜᱟᱜ ᱠᱟᱱᱟ᱾ ᱚᱱᱠᱟ ᱜᱮ ᱛᱮᱦᱮᱧ ᱟᱵᱚᱣᱟᱜ ᱢᱟᱱᱣᱟ ᱡᱤᱭᱚᱱ ᱤᱥᱥᱚᱨᱟᱜ ᱠᱟᱛᱷᱟ ᱦᱚᱛᱮ ᱛᱮ ᱛᱮᱦᱮᱧ ᱟᱵᱚ ᱨᱤᱪᱟᱨᱡᱽ ᱦᱩᱭᱩᱜ ᱛᱟᱵᱚᱱᱟ, ᱪᱟᱨᱡᱤᱝ ᱦᱩᱭᱩᱜ ᱛᱟᱵᱚᱱᱟ, ᱛᱚᱵᱮ ᱟᱹᱱᱤᱡ ᱚᱱᱟ ᱫᱚ ᱤᱥᱥᱚᱨ ᱴᱷᱮᱡ ᱚᱱᱟ ᱫᱚ ᱞᱟᱜᱟᱜᱼᱟ ᱥᱮᱵᱚᱱ ᱜᱟᱯᱟᱞ ᱢᱟᱨᱟᱣ ᱫᱟᱲᱮᱭᱟᱜᱼᱟ᱾ ᱛᱚᱵᱮ ᱫᱮᱞᱟ ᱵᱷᱤᱰᱤᱭᱳ ᱨᱮᱭᱟᱜ ᱞᱟᱦᱟ ᱥᱮᱫ ᱵᱚᱱ ᱪᱟᱞᱟᱜᱼᱟ᱾ ᱵᱟᱭᱵᱮᱞ ᱨᱮ ᱩᱞᱞᱮᱠᱷ ᱢᱮᱱᱟᱜᱼᱟ, ᱵᱟᱭᱵᱮᱞ ᱨᱮ ᱯᱩᱥᱴᱟᱹᱣ ᱛᱮ ᱥᱚᱫᱚᱨ ᱠᱟᱱᱟ ᱥᱮ ᱚᱞ ᱟᱠᱟᱱᱟ, ᱤᱥᱥᱚᱨᱟᱜ ᱠᱟᱛᱷᱟ ᱨᱮ ᱚᱞ ᱟᱠᱟᱱᱟ, ᱛᱤᱱᱨᱮ ᱱᱚᱣᱟ ᱫᱷᱟᱹᱨᱛᱤ ᱥᱤᱨᱡᱟᱹᱣ ᱮᱱᱟ, ᱩᱱᱨᱮ ᱢᱟᱱᱣᱟ ᱠᱚᱫᱚ ᱟᱹᱰᱤ ᱠᱟᱹᱭ ᱜᱷᱟᱹᱴ ᱟᱨ ᱟᱹᱰᱤ ᱵᱟᱹᱲᱤᱡ ᱟᱜ ᱨᱮᱠᱚ ᱛᱟᱦᱮᱱᱟ᱾ ᱩᱱᱨᱮ ᱤᱥᱥᱚᱨ ᱵᱟᱵᱟ ᱫᱚ ᱪᱮᱫ ᱮ ᱪᱤᱠᱟ ᱠᱮᱫᱟ? ᱨᱟᱸᱜᱟᱣᱱᱟᱭ ᱫᱷᱟᱹᱨᱛᱤ ᱨᱮᱱ ᱢᱟᱱᱣᱟ ᱠᱚ ᱩᱯᱚᱨ ᱛᱮ, ᱟᱨ ᱱᱩᱱᱟᱹᱜ ᱮ ᱦᱩᱫᱤᱥ ᱠᱮᱫᱟ, ᱱᱚᱝᱠᱟᱱᱟᱜ ᱮ ᱯᱚᱱᱛᱷᱟ ᱠᱮᱫᱟ, ᱩᱱᱤ ᱫᱚᱭ ᱜᱚᱴᱟ ᱡᱚᱝ ᱮᱱᱟ ᱤᱥᱥᱚᱨ ᱫᱚ, ᱱᱚᱣᱟ ᱫᱷᱟᱹᱨᱛᱤ ᱨᱮᱫᱚ ᱢᱟᱱᱣᱟ ᱠᱚᱫᱚ ᱵᱟᱹᱲᱤᱡ ᱠᱟᱹᱢᱤ ᱛᱮᱠᱚ ᱯᱮᱨᱮᱡ ᱮᱱᱟ᱾ ᱟᱫᱚ ᱱᱤᱛᱚᱜ ᱫᱚ ᱡᱚᱛᱚᱧ ᱢᱚᱦᱚᱨ ᱢᱮᱴᱟᱣᱟ᱾ ᱟᱫᱚ ᱚᱱᱟ ᱨᱟᱸᱜᱟᱣ ᱤᱭᱟᱹᱛᱮ 40 ᱫᱤᱱ 40 ᱧᱤᱫᱟᱹᱭ ᱫᱟᱜ ᱠᱮᱫᱟ, ᱟᱨ ᱜᱚᱴᱟ ᱫᱤᱥᱚᱢ ᱨᱮ, ᱜᱚᱴᱟ ᱫᱷᱟᱹᱨᱛᱤ ᱨᱮ ᱫᱟᱜ ᱫᱚ ᱯᱮᱨᱮᱡ ᱮᱱᱟ᱾ ᱟᱨ ᱡᱚᱛᱚ ᱛᱤᱱᱟᱹᱜ ᱠᱟᱹᱭ ᱜᱷᱟᱹᱴ ᱛᱮ ᱥᱮ ᱢᱮᱛᱟᱜ ᱢᱮ ᱵᱟᱹᱲᱤᱡ ᱟᱜ ᱠᱟᱹᱢᱤ ᱠᱚᱛᱮ ᱢᱟᱱᱣᱟ ᱠᱚ ᱯᱮᱨᱮᱡ ᱪᱟᱵᱟ ᱞᱮᱱ, ᱮᱠᱮᱱ ᱱᱩᱦᱟ ᱜᱷᱟᱨᱚᱸᱡᱽ ᱨᱮᱱ, ᱱᱩ ᱜᱷᱟᱨᱚᱸᱡᱽ ᱨᱮᱱ ᱪᱷᱟᱰᱟ ᱠᱟᱛᱮ ᱡᱚᱛᱚ ᱫᱷᱟᱹᱨᱛᱤ ᱨᱮᱱ ᱢᱟᱱᱣᱟ ᱠᱚᱭ ᱢᱟᱨᱟᱣ ᱪᱟᱵᱟ ᱠᱮᱫ ᱠᱚᱣᱟ᱾ ᱢᱮᱛᱟᱜ ᱢᱮ ᱩᱱᱨᱮ 40 ᱫᱤᱱ ᱟᱨ 40 ᱧᱤᱫᱟᱹᱭ ᱫᱟᱜ ᱞᱮᱫᱟ᱾ ᱤᱱᱟᱹ ᱠᱟᱛᱮ ᱜᱚᱞᱤᱭᱟᱛ, ᱚᱠᱚᱭ ᱫᱚ ᱢᱤᱫᱴᱮᱡ ᱟᱹᱰᱤ ᱩᱥᱩᱞ ᱦᱚᱲᱮ ᱛᱟᱦᱮᱸ ᱠᱟᱱ, ᱟᱨ ᱩᱱᱤ ᱫᱚ ᱯᱟᱹᱞᱤᱥᱛᱤ ᱥᱮᱡ ᱠᱷᱚᱡ, ᱯᱟᱹᱞᱤᱥᱛᱤ ᱥᱟᱯᱳᱨᱴ ᱥᱮᱡ ᱠᱷᱚᱡ, ᱢᱮᱛᱟᱜ ᱢᱮ ᱤᱥᱨᱟᱭᱮᱞ ᱠᱚ ᱵᱤᱨᱳᱫᱷ ᱛᱮ 40 ᱫᱤᱱ ᱦᱟᱹᱵᱤᱡ ᱚᱱᱟ ᱞᱟᱹᱲᱦᱟᱹᱭ ᱨᱮᱭᱟᱜ ᱴᱟᱺᱰᱤ ᱨᱮ ᱚᱸᱰᱮ ᱨᱩᱵᱟᱵ ᱞᱮᱫᱟ, ᱢᱮᱛᱟᱜ ᱢᱮ ᱟᱹᱰᱤ ᱵᱚᱦᱚᱥ ᱞᱮᱫᱟ᱾ ᱟᱨ ᱚᱸᱰᱮ ᱤᱥᱨᱟᱭᱮᱞ ᱠᱚ ᱵᱤᱨᱳᱫᱷ ᱛᱮ ᱮᱠᱫᱚᱢᱮ ᱨᱩᱦᱮᱫ ᱮᱫ ᱠᱟᱱ ᱛᱟᱦᱮᱸᱫ᱾ 40 ᱫᱤᱱ ᱦᱟᱹᱵᱤᱡ ᱚᱱᱟ ᱞᱟᱹᱲᱦᱟᱹᱭ ᱨᱮᱭᱟᱜ ᱢᱚᱭᱫᱟᱱ ᱨᱮ ᱨᱩᱦᱮᱫ ᱞᱮᱫᱟ᱾ ᱛᱚᱵᱮ 40 ᱫᱤᱱ ᱵᱟᱫ ᱨᱮ ᱤᱥᱥᱚᱨ ᱥᱮᱡ ᱠᱷᱚᱡ ᱫᱟᱣᱩᱫ ᱫᱚᱭ ᱦᱮᱡ ᱮᱱᱟ ᱟᱨ ᱟᱡ ᱨᱮᱱ ᱵᱚᱭᱦᱟ ᱠᱚ ᱥᱟᱯᱳᱨᱴ ᱛᱮ ᱚᱸᱰᱮᱭ ᱞᱟᱹᱲᱦᱟᱹᱭᱱᱟ ᱟᱨ ᱤᱥᱥᱚᱨᱟᱜ ᱫᱟᱭᱟ ᱛᱮ ᱩᱱᱤ ᱜᱚᱞᱤᱭᱟᱛ ᱦᱚᱸᱭ ᱦᱟᱨᱟᱣ ᱠᱮᱫᱮᱭᱟ ᱟᱨ ᱚᱸᱰᱮ ᱩᱱᱤ ᱜᱚᱡ ᱦᱚᱪᱚᱭᱮᱱᱟ᱾ ᱛᱚᱵᱮ ᱱᱚᱝᱠᱟ ᱞᱮᱠᱟᱛᱮ ᱚᱱᱟ 40 ᱫᱤᱱ ᱥᱮ 40 ᱫᱤᱱ ᱦᱚᱛᱮ ᱛᱮ ᱤᱥᱥᱚᱨ ᱫᱚ ᱟᱹᱰᱤ ᱢᱟᱨᱟᱝᱟᱜ ᱩᱱᱠᱩᱣᱟᱜ ᱡᱤᱭᱚᱱ ᱨᱮ ᱥᱮ 40 ᱫᱤᱱ ᱨᱮᱭᱟᱜ ᱱᱚᱰᱮᱭ ᱜᱩᱦᱟᱭᱫᱟ᱾ ᱟᱨ ᱞᱟᱦᱟ ᱥᱮᱫ ᱵᱚᱱ ᱧᱟᱢᱟ, ᱡᱳᱱᱟ ᱱᱟᱵᱤ ᱛᱤᱱᱨᱮ ᱤᱥᱥᱚᱨ ᱥᱮᱫ ᱠᱷᱚᱡ ᱥᱮ ᱤᱥᱥᱚᱨ ᱫᱚᱭ ᱢᱮᱛᱟ ᱫᱮᱭᱟ, "ᱫᱩ ᱟᱢ ᱫᱚ ᱱᱤᱱᱣᱮ ᱛᱮ ᱪᱟᱞᱟᱜ ᱢᱮ ᱟᱨ ᱚᱸᱰᱮ ᱵᱷᱟᱹᱜᱤ ᱥᱚᱢᱵᱟᱫ ᱞᱟᱹᱭ ᱠᱚᱢᱮ, ᱪᱮᱫᱟᱜ ᱛᱮ ᱚᱸᱰᱮᱱ ᱠᱚ ᱢᱟᱱᱣᱟ ᱫᱚ ᱟᱹᱰᱤ ᱵᱟᱹᱲᱤᱡ ᱠᱟᱹᱭ ᱜᱷᱟᱹᱴ ᱨᱮᱠᱚ ᱧᱩᱨᱩ ᱟᱠᱟᱱᱟ, ᱟᱹᱰᱤ ᱵᱟᱹᱲᱤᱡᱟᱜ ᱠᱚ ᱠᱟᱹᱢᱤᱭᱮᱫᱟ᱾" ᱟᱫᱚ ᱤᱥᱥᱚᱨᱟᱜ ᱠᱟᱛᱷᱟ ᱞᱮᱠᱟ ᱡᱳᱱᱟ ᱱᱟᱵᱤ ᱢᱟ ᱮᱱᱛᱮ ᱱᱤᱱᱣᱮ ᱵᱟᱹᱜᱤ ᱠᱟᱛᱮ ᱛᱟᱨᱥᱤᱥ ᱛᱮᱭ ᱫᱟᱹᱲᱮᱫ ᱠᱟᱱ ᱛᱟᱦᱮᱸᱱᱟ᱾ ᱮᱱ ᱨᱮᱦᱚᱸ ᱛᱤᱱᱨᱮ ᱟᱭᱟᱜ ᱡᱤᱣᱤ ᱵᱟᱧᱪᱟᱣ ᱮᱱᱟ, ᱦᱟᱹᱠᱩᱭ ᱡᱚᱢ ᱠᱮᱫᱮᱭᱟ ᱟᱨ ᱟᱭᱟᱜ ᱡᱤᱣᱤ ᱵᱟᱧᱪᱟᱣ ᱮᱱ ᱛᱟᱭᱟ, ᱟᱨᱦᱚᱸ ᱜᱷᱩᱨᱭᱟᱹ ᱛᱮ ᱚᱠᱟ ᱛᱮᱭ ᱪᱟᱞᱟᱜ ᱠᱟᱱᱟ? ᱱᱤᱱᱣᱮ ᱛᱮᱭ ᱪᱟᱞᱟᱜ ᱠᱟᱱᱟ᱾ ᱟᱨ ᱱᱤᱱᱣᱮ ᱫᱤᱥᱚᱢ ᱨᱮ ᱥᱮᱱ ᱠᱟᱛᱮ ᱚᱸᱰᱮᱱ ᱠᱚ ᱦᱚᱲ ᱠᱚ ᱵᱩᱡᱷᱟᱹᱣ ᱠᱚ ᱠᱟᱱᱟ ᱡᱮ ᱠᱤ ᱛᱤᱦᱤᱧ ᱡᱩᱫᱤ ᱤᱥᱥᱚᱨ ᱥᱮᱫ ᱟᱯᱮ ᱵᱟᱯᱮ ᱨᱩᱣᱟᱹᱲ ᱞᱮᱱᱠᱷᱟᱡ, ᱪᱮᱫ ᱞᱮᱠᱟ ᱤᱥᱥᱚᱨᱟᱜ ᱠᱟᱛᱷᱟ ᱤᱧᱤᱧ ᱵᱟᱰᱟᱭ ᱠᱟᱜᱼᱟ, ᱪᱮᱫ ᱞᱮᱠᱟ ᱤᱥᱥᱚᱨ ᱥᱮᱫ ᱠᱷᱚᱡ ᱤᱧᱤᱧ ᱞᱟᱹᱭ ᱦᱚᱪᱚ ᱠᱟᱱᱟ, ᱱᱚᱣᱟ ᱫᱤᱥᱚᱢ ᱫᱚ ᱡᱚᱛᱚᱭ ᱵᱮᱨᱵᱟᱫ ᱪᱟᱵᱟᱭᱟ, ᱡᱚᱛᱚ ᱢᱟᱱᱣᱟ ᱠᱚᱭ ᱢᱟᱨᱟᱣ ᱠᱚᱣᱟ᱾ ᱪᱮᱫᱟᱜ ᱛᱮ ᱱᱚᱰᱮ ᱫᱚ ᱤᱥᱥᱚᱨ ᱵᱤᱨᱩᱫᱷ ᱛᱮ ᱟᱹᱰᱤ ᱟᱭᱢᱟ ᱩᱛᱟᱹᱨ ᱠᱟᱹᱭᱜᱷᱟᱹᱴ ᱦᱩᱭ ᱠᱟᱱᱟ᱾ ᱟᱨ ᱤᱥᱥᱚᱨ ᱫᱚ ᱡᱚᱛᱚ ᱠᱟᱹᱭᱜᱷᱟᱹᱴ ᱛᱮ ᱢᱟᱱᱣᱟ ᱛᱤᱱᱟᱹᱜ ᱠᱚ ᱯᱮᱨᱮᱡ ᱠᱟᱱ, ᱱᱚᱣᱟ ᱫᱤᱥᱚᱢ ᱫᱚᱭ ᱢᱟᱨᱟᱣ ᱪᱟᱵᱟ ᱜᱚᱫ ᱠᱟᱜᱼᱟ᱾ ᱡᱩᱫᱤ ᱛᱤᱦᱤᱧ ᱟᱯᱮᱭᱟᱜ ᱢᱚᱱ ᱚᱱᱛᱚᱨ ᱛᱮ ᱩᱱᱤ ᱤᱥᱥᱚᱨ, ᱩᱱᱤ ᱡᱤᱦᱳᱣᱟ, ᱩᱱᱤ ᱥᱤᱥᱤᱨᱡᱟᱹᱣ ᱤᱥᱥᱚᱨ ᱡᱩᱫᱤ ᱵᱟᱯᱮ ᱜᱩᱱ ᱢᱟᱱᱟᱣ ᱰᱚᱵᱚᱜ ᱡᱚᱦᱟᱨᱟᱭ ᱠᱷᱟᱡ ᱥᱮ ᱟᱯᱮᱭᱟᱜ ᱠᱟᱹᱭ ᱵᱟᱯᱮ ᱟᱸᱜᱚᱪ ᱠᱷᱟᱡ, ᱛᱤᱦᱤᱧ ᱩᱱᱤ ᱫᱚ ᱟᱯᱮᱭᱟᱜ ᱱᱚᱣᱟ ᱱᱤᱱᱣᱮ ᱫᱤᱥᱚᱢ ᱫᱚᱭ ᱢᱟᱨᱟᱣ ᱜᱚᱫ ᱠᱟᱜᱼᱟ᱾ ᱛᱚᱵᱮ ᱩᱱᱤᱭᱟᱜ ᱠᱟᱛᱷᱟ ᱞᱮᱠᱟᱛᱮ ᱚᱸᱰᱮᱱ ᱠᱚ ᱦᱚᱲ ᱫᱚ ᱪᱮᱫ ᱠᱚ ᱪᱤᱠᱟᱭᱫᱟ? ᱩᱱᱠᱩ ᱫᱚ 40 ᱫᱤᱱ ᱦᱟᱹᱵᱤᱡ ᱠᱚ ᱩᱯᱟᱹᱥ ᱫᱟ ᱟᱨ ᱤᱥᱥᱚᱨ ᱴᱷᱮᱡ ᱠᱚ ᱱᱮᱦᱚᱨᱚᱜ ᱠᱟᱱᱟ, ᱨᱟᱜ ᱫᱟᱠᱚ, ᱠᱚᱭ ᱡᱚᱝ ᱠᱟᱱᱟ ᱠᱚ, "ᱟᱞᱮᱭᱟᱜ ᱠᱟᱹᱭᱜᱷᱟᱹᱴ ᱠᱚ ᱤᱠᱟᱹ ᱠᱟᱛᱟᱞᱮ ᱢᱮ᱾" ᱛᱤᱦᱤᱧ ᱟᱹᱰᱤ ᱟᱭᱢᱟ ᱩᱛᱟᱹᱨ ᱢᱟᱱᱣᱟ ᱠᱚ ᱡᱩᱫᱤ ᱠᱟᱹᱭᱜᱷᱟᱹᱴ ᱨᱮᱠᱚ ᱯᱟᱲᱟᱜ ᱠᱟᱱ ᱠᱷᱟᱡ, ᱛᱤᱱᱨᱮ ᱟᱭᱟᱜ ᱡᱤᱭᱚᱱ ᱨᱮ ᱟᱭᱢᱟ ᱢᱩᱥᱠᱤᱞᱟᱜ ᱦᱤᱡᱩᱜ ᱠᱟᱱᱟ, ᱟᱭᱢᱟ ᱛᱟᱠᱞᱤᱯ ᱠᱚᱛᱮ ᱮᱥᱮᱫᱚᱜ ᱠᱟᱱᱟ, ᱟᱫᱚ ᱵᱟᱧᱪᱟᱣ ᱞᱟᱹᱜᱤᱫ ᱨᱟᱜ ᱫᱟ᱾ ᱛᱤᱦᱤᱧ ᱟᱵᱚ ᱢᱟᱱᱣᱟ ᱠᱚᱣᱟᱜ ᱫᱚᱥᱛᱩᱨ ᱦᱚᱸ ᱚᱱᱠᱟᱱᱟᱜ ᱠᱟᱱ ᱜᱮᱭᱟ᱾ ᱛᱚᱵᱮ ᱩᱱᱠᱩ ᱫᱚ ᱚᱠᱛᱮ ᱟᱨ ᱥᱚᱢᱚᱭ ᱛᱟᱦᱮᱸ ᱨᱮ ᱟᱠᱚᱣᱟᱜ ᱢᱚᱱ ᱠᱚ ᱟᱹᱪᱩᱨ ᱠᱮᱫᱟ᱾ ᱩᱱᱤ ᱡᱳᱱᱟ ᱱᱟᱵᱤᱣᱟᱜ ᱞᱟᱹᱭ ᱠᱟᱛᱷᱟ ᱞᱮᱠᱟ ᱩᱱᱠᱩ ᱫᱚ ᱢᱚᱱ ᱠᱚ ᱟᱹᱪᱩᱨ ᱠᱮᱫᱟ᱾ 40 ᱫᱤᱱ ᱦᱟᱹᱵᱤᱡ ᱠᱚ ᱩᱯᱟᱹᱥ ᱠᱮᱫᱟ ᱟᱨ ᱤᱥᱥᱚᱨ ᱴᱷᱮᱡ ᱠᱚ ᱱᱮᱦᱚᱨ ᱮᱱᱟ, ᱨᱟᱜ ᱠᱮᱫᱟ ᱠᱚ, ᱟᱨ ᱤᱥᱥᱚᱨ ᱫᱚ ᱩᱱᱠᱩᱣᱟᱜ ᱠᱟᱹᱭ ᱠᱚ ᱤᱠᱟᱹ ᱠᱟᱜ ᱛᱟᱠᱚᱣᱟ ᱟᱨ ᱚᱱᱟ ᱫᱤᱥᱚᱢ ᱫᱚ ᱵᱟᱧᱪᱟᱣ ᱮᱱᱟ᱾ ᱩᱱᱠᱩ ᱫᱚᱠᱚ ᱵᱟᱧᱪᱟᱣ ᱮᱱᱟ᱾ ᱛᱚᱵᱮ ᱱᱚᱣᱟ 40 ᱫᱤᱱ ᱨᱮᱭᱟᱜ ᱟᱹᱰᱤ ᱢᱟᱨᱟᱝ ᱜᱩᱦᱟ ᱵᱟᱭᱵᱮᱞᱮ ᱮᱢ ᱫᱟ᱾ ᱟᱨ ᱞᱟᱦᱟ ᱥᱮᱫ ᱵᱚᱱ ᱧᱮᱞᱟ, ᱵᱟᱭᱵᱮᱞ ᱨᱮᱱ ᱯᱮᱭᱟ ᱨᱟᱡᱟ ᱚᱠᱚᱭ ᱫᱚ 40 ᱵᱚᱪᱷᱚᱨ ᱦᱟᱹᱵᱤᱡ ᱠᱚ ᱨᱟᱡᱽ ᱠᱮᱫᱟ, ᱩᱱᱠᱩ ᱫᱚ ᱠᱟᱱᱟ ᱠᱚ 40 ᱵᱚᱪᱷᱚᱨ ᱦᱟᱹᱵᱤᱡ ᱠᱚ ᱨᱟᱡᱽ ᱠᱮᱫᱟ, ᱨᱟᱡᱟ ᱥᱟᱩᱞ, ᱨᱟᱡᱟ ᱫᱟᱣᱩᱫ ᱟᱨ ᱨᱟᱡᱟ ᱥᱩᱞᱮᱢᱟᱱ᱾ 40 ᱵᱚᱪᱷᱚᱨ ᱦᱟᱹᱵᱤᱡ ᱤᱥᱥᱚᱨᱟᱜ ᱫᱟᱭᱟᱛᱮ ᱠᱚ ᱨᱟᱡᱽ ᱞᱮᱫᱟ ᱟᱨ ᱟᱠᱚᱣᱟᱜ ᱟᱹᱰᱤ ᱢᱚᱡᱽ ᱦᱩᱠᱩᱢ ᱛᱮ ᱯᱨᱚᱡᱟ ᱠᱚ ᱟᱹᱰᱤ ᱢᱚᱡᱽ ᱠᱚ ᱠᱩᱥᱤ ᱦᱚᱪᱚᱭᱮᱫ ᱠᱚ ᱛᱟᱦᱮᱸᱱᱟ ᱟᱨ ᱢᱚᱡᱽ ᱛᱮᱠᱚ ᱪᱟᱞᱟᱣ ᱵᱮᱱᱟᱣ ᱞᱮᱫᱟ᱾ ᱮᱠᱮᱱ ᱤᱥᱥᱚᱨᱟᱜ ᱫᱟᱭᱟ ᱟᱨ ᱫᱩᱞᱟᱹᱲ ᱩᱱᱠᱩ ᱨᱮ ᱛᱟᱦᱮᱸ ᱠᱟᱱᱟ᱾ ᱛᱚᱵᱮ ᱱᱚᱣᱟ 40 ᱵᱟᱵᱚᱛ ᱨᱮ ᱟᱨᱦᱚᱸ ᱪᱮᱫ ᱞᱮᱠᱟ ᱵᱟᱭᱵᱮᱞᱮ ᱜᱩᱦᱟᱭᱫᱟ, ᱱᱚᱣᱟ ᱵᱟᱵᱚᱛ ᱨᱮ ᱟᱨᱦᱚᱸ ᱫᱮᱞᱟ ᱵᱚᱱ ᱵᱟᱰᱟᱭᱟ᱾ ᱛᱚᱵᱮ ᱵᱟᱭᱵᱮᱞ ᱨᱮᱱ ᱟᱹᱰᱤ ᱢᱟᱨᱟᱝ ᱦᱚᱲ, ᱯᱮᱭᱟ ᱟᱹᱰᱤ ᱢᱟᱨᱟᱝ ᱦᱚᱲ, ᱚᱠᱚᱭ ᱫᱚ 40 ᱫᱤᱱ ᱦᱟᱹᱵᱤᱡ ᱠᱚ ᱩᱯᱟᱹᱥ ᱞᱮᱫᱟ᱾ ᱛᱚᱵᱮ ᱯᱟᱹᱦᱤᱞ ᱨᱮ ᱫᱚᱵᱚᱱ ᱵᱟᱰᱟᱭᱟ ᱢᱚᱥᱮ, ᱚᱠᱚᱭ ᱫᱚ 40 ᱫᱤᱱ ᱦᱟᱹᱵᱤᱡ ᱩᱯᱟᱹᱥ ᱞᱮᱫᱟ᱾ ᱫᱚᱥᱟᱨᱤᱡ ᱫᱚ ᱠᱟᱱᱟᱭ ᱮᱞᱤᱭᱟᱹ, ᱩᱱᱤ ᱦᱚᱸ 40 ᱫᱤᱱ ᱦᱟᱹᱵᱤᱡ ᱩᱯᱟᱹᱥ ᱞᱮᱫᱟ᱾ ᱟᱨ ᱛᱮᱥᱟᱨᱤᱡ ᱫᱚ ᱟᱵᱚ ᱵᱚᱱ ᱵᱟᱰᱟᱭ ᱜᱮᱭᱟ ᱯᱨᱚᱵᱷᱩ ᱡᱤᱥᱩ ᱢᱟᱹᱥᱤ, ᱚᱠᱚᱭ ᱫᱚ 40 ᱫᱤᱱ ᱦᱟᱹᱵᱤᱡ ᱩᱯᱟᱹᱥ ᱞᱮᱫᱟ᱾ ᱛᱚᱵᱮ ᱱᱚᱜᱼᱚᱭ ᱢᱚᱥᱮ ᱛᱤᱱᱨᱮ ᱤᱥᱥᱚᱨ ᱥᱮᱫ ᱠᱷᱚᱱ ᱢᱤᱫᱴᱮᱡ 10 ᱦᱩᱠᱩᱢᱮ ᱧᱟᱢ ᱠᱮᱫᱟ, ᱟᱫᱚ ᱚᱱᱟ ᱦᱩᱠᱩᱢ ᱟᱡᱨᱮᱱ ᱯᱨᱚᱡᱟ ᱠᱚ ᱥᱟᱢᱟᱝ ᱨᱮ ᱪᱮᱫ ᱞᱮᱠᱟᱭ ᱥᱚᱫᱚᱨᱟ, ᱚᱱᱟ ᱵᱟᱵᱚᱛ ᱨᱮ ᱩᱱᱤ ᱫᱚ 40 ᱫᱤᱱ ᱦᱟᱹᱵᱤᱡ ᱮ ᱩᱯᱟᱹᱥ ᱞᱮᱫᱟ᱾ ᱟᱫᱚ ᱩᱱᱤ ᱤᱥᱥᱚᱨ ᱥᱮᱫ ᱠᱷᱚᱱ ᱚᱱᱟ ᱦᱩᱠᱩᱢ ᱢᱤᱫᱴᱮᱡ ᱧᱟᱢ ᱮᱫᱟ, ᱟᱨ ᱚᱱᱟ ᱫᱚ ᱪᱮᱫ ᱞᱮᱠᱟ ᱚᱸᱰᱮ ᱯᱨᱚᱡᱟ ᱠᱚ ᱥᱮ ᱤᱥᱨᱟᱭᱮᱞ ᱠᱚ ᱪᱮᱫ ᱞᱮᱠᱟ ᱟᱹᱭᱩᱨ ᱠᱚᱣᱟ, ᱚᱱᱟ ᱞᱟᱹᱜᱤᱫ ᱢᱤᱫᱴᱮᱱ ᱢᱟᱨᱟᱝ ᱵᱷᱚᱨ ᱥᱮ ᱟᱥ ᱮ ᱠᱷᱚᱡᱚᱜ ᱠᱟᱱ ᱛᱟᱦᱮᱸᱱᱟ᱾ ᱟᱫᱚ ᱤᱥᱥᱚᱨ ᱥᱮᱫ ᱠᱷᱚᱱ ᱚᱱᱟ ᱟᱭᱟᱜ ᱠᱚᱭᱡᱚᱝ ᱞᱮᱠᱟ ᱥᱮ ᱟᱭᱟᱜ ᱩᱯᱟᱹᱥ, ᱟᱭᱟᱜ ᱚᱱᱟ ᱱᱮᱦᱚᱨ ᱥᱮᱫ ᱞᱮᱠᱟᱛᱮ ᱩᱱᱤ ᱫᱚ ᱢᱟᱨᱟᱝ ᱦᱩᱠᱩᱢᱮ ᱮᱢᱟᱣᱟᱫᱮᱭᱟ, 10 ᱦᱩᱠᱩᱢᱮ ᱮᱢᱟᱣᱟᱫᱮᱭᱟ᱾ ᱟᱫᱚ ᱚᱱᱟ ᱫᱚ ᱟᱡᱨᱮᱱ ᱤᱥᱨᱟᱭᱮᱞ ᱠᱚ ᱞᱟᱹᱜᱤᱫ ᱢᱤᱫᱴᱮᱱ ᱟᱹᱰᱤ ᱢᱟᱨᱟᱝ ᱦᱩᱠᱩᱢᱟᱜ ᱦᱩᱭᱱᱟ᱾ ᱟᱨ ᱛᱤᱦᱤᱧ ᱦᱟᱹᱵᱤᱡ ᱚᱱᱟ ᱵᱚᱱ ᱧᱮᱞᱮᱫ ᱠᱟᱱ ᱜᱮᱭᱟ, ᱪᱟᱞᱟᱣ ᱵᱮᱱᱟᱜ ᱠᱟᱱ ᱜᱮᱭᱟ᱾ ᱚᱠᱟ ᱮᱞᱤᱭᱟᱹᱭ ᱚᱠᱟ 40 ᱫᱤᱱ ᱩᱯᱟᱹᱥ ᱞᱮ, ᱩᱱ ᱡᱚᱠᱷᱮᱡ ᱩᱱᱠᱩ ᱤᱥᱨᱟᱭᱮᱞ ᱵᱟᱵᱚᱫ ᱨᱮᱜᱮ, ᱡᱮ ᱠᱤ ᱤᱥᱨᱟᱭᱮᱞ ᱠᱚ ᱪᱮᱫ ᱞᱮᱠᱟ ᱪᱟᱞᱟᱣ ᱵᱮᱱᱟᱣ ᱠᱚ ᱦᱩᱭᱩᱜᱼᱟ, ᱚᱱᱟ ᱵᱟᱵᱚᱫ ᱨᱮᱜᱮ ᱮᱞᱤᱭᱟᱹ ᱦᱚᱸᱭ ᱩᱯᱟᱹᱥ ᱞᱮᱫᱟ᱾ ᱟᱨ ᱤᱥᱥᱚᱨ ᱦᱚᱸ ᱩᱱᱤᱭᱟᱜ ᱩᱯᱟᱹᱥ ᱞᱮᱠᱟ ᱵᱷᱚᱨ ᱟᱨᱮ ᱥᱟᱹᱦᱟᱹᱭ ᱫᱮ ᱛᱟᱦᱮᱸᱱᱟ᱾ ᱟᱨ ᱟᱹᱰᱤ ᱢᱚᱡᱽ ᱮ ᱪᱟᱞᱟᱣ ᱵᱮᱱᱟᱣ ᱞᱮᱫᱟ ᱩᱱᱤ ᱦᱚᱸ᱾ ᱟᱨ ᱩᱱᱟᱹᱜ ᱵᱷᱚᱨ ᱟᱨ ᱥᱟᱹᱦᱟᱹᱭ ᱧᱟᱢ ᱠᱮᱫᱟ ᱮᱞᱤᱭᱟᱹ ᱫᱚ, ᱩᱱᱤ ᱚᱱᱟ ᱡᱤᱣᱮᱫ ᱦᱚᱲᱢᱚ ᱥᱩᱫᱷᱟᱹ ᱥᱮᱨᱢᱟ ᱛᱮᱭ ᱨᱟᱠᱟᱵ ᱦᱚᱪᱚ ᱞᱮᱱᱟ᱾ ᱯᱨᱚᱵᱷᱩ ᱡᱤᱥᱩ ᱢᱟᱹᱥᱤ, ᱛᱤᱱᱨᱮ ᱯᱨᱚᱵᱷᱩ ᱡᱤᱥᱩ ᱢᱟᱹᱥᱤ ᱦᱚᱸ ᱵᱟᱯᱛᱤᱥᱢᱟ ᱦᱟᱛᱟᱣ ᱠᱮᱫᱟ ᱡᱚᱦᱚᱱ ᱦᱚᱛᱮ ᱛᱮ, ᱟᱫᱚ ᱡᱤᱣ ᱫᱚ ᱩᱱᱤ ᱫᱚ ᱦᱟᱦᱟᱝᱠᱟᱨ ᱡᱟᱭᱜᱟ ᱛᱮ ᱟᱹᱭᱩᱨ ᱤᱫᱤ ᱠᱮᱫᱮᱭᱟ᱾ ᱟᱨ ᱚᱸᱰᱮ ᱥᱚᱭᱛᱟᱱ ᱫᱚ ᱯᱮ ᱫᱷᱟᱣ ᱮᱠᱫᱚᱢᱮ ᱵᱤᱰᱟᱹᱣ ᱤᱫᱤ ᱠᱟᱱᱟ᱾ ᱟᱨ ᱚᱱᱟ ᱩᱯᱟᱹᱥ ᱯᱨᱚᱵᱷᱩ ᱡᱤᱥᱩ ᱢᱟᱹᱥᱤ ᱫᱚ ᱵᱟᱭ ᱵᱟᱹᱜᱤ ᱞᱮᱫᱟ᱾ ᱟᱨ 40 ᱫᱤᱱ ᱦᱟᱹᱵᱤᱡ ᱩᱯᱟᱹᱥ ᱠᱮᱫᱟ᱾ ᱟᱨ ᱥᱮᱨᱢᱟ ᱵᱟᱵᱟᱣᱟᱜ, ᱤᱥᱥᱚᱨ ᱵᱟᱵᱟᱣᱟᱜ ᱢᱟᱨᱟᱝ ᱫᱟᱭᱟ ᱟᱨ ᱫᱩᱞᱟᱹᱲ ᱛᱮ ᱩᱱᱤ ᱫᱚ ᱟᱭᱟᱜ ᱚᱠᱟ ᱥᱮᱨᱢᱟ ᱨᱟᱡᱽ ᱨᱮᱭᱟᱜ ᱞᱟᱹᱭ ᱠᱟᱛᱷᱟ ᱠᱚ ᱞᱟᱹᱜᱤᱫ ᱦᱮᱡ ᱞᱮᱱ, ᱠᱟᱛᱷᱟ ᱠᱚ ᱯᱟᱥᱱᱟᱣ ᱞᱟᱹᱜᱤᱫ ᱦᱮᱡ ᱞᱮᱱ, ᱚᱱᱟ ᱵᱷᱟᱹᱜᱤ ᱥᱚᱢᱵᱟᱫ ᱞᱟᱹᱭ ᱦᱟᱹᱴᱤᱧ ᱞᱟᱹᱜᱤᱫ ᱥᱮ ᱢᱤᱢᱤᱫ ᱢᱟᱱᱣᱟ ᱠᱚ ᱩᱯᱚᱨ ᱛᱮ ᱦᱟᱦᱟᱲᱟ ᱠᱟᱹᱢᱤ ᱞᱟᱹᱜᱤᱫ ᱜᱚᱲᱚ ᱟᱫᱮᱭᱟ᱾ ᱛᱚᱵᱮ ᱛᱮᱦᱮᱧᱟᱜ ᱱᱚᱣᱟ ᱵᱷᱤᱰᱤᱭᱳ ᱨᱮ ᱟᱵᱚ ᱵᱚᱱ ᱵᱟᱰᱟᱭ ᱫᱟᱲᱮᱭᱟᱜ ᱠᱟᱱᱟ, ᱵᱟᱭᱵᱮᱞ ᱨᱮᱭᱟᱜ ᱱᱚᱣᱟ 40 ᱫᱤᱱ ᱥᱮ 40 ᱵᱚᱪᱷᱚᱨ ᱥᱮ ᱱᱚᱣᱟ 40, ᱢᱮᱛᱟᱜ ᱢᱮ ᱱᱚᱣᱟ 40 ᱵᱟᱵᱚᱫ ᱨᱮ ᱟᱹᱰᱤ ᱟᱭᱢᱟ ᱩᱛᱟᱹᱨ ᱠᱷᱚᱡ ᱥᱤᱠᱷᱟᱹᱣᱱᱟ ᱟᱵᱚ ᱵᱚᱱ ᱧᱟᱢ ᱮᱫᱟ᱾ ᱟᱨ ᱛᱮᱦᱮᱧ ᱟᱵᱚᱣᱟᱜ ᱡᱤᱭᱚᱱ ᱨᱮᱦᱚᱸ ᱩᱱᱤ ᱤᱥᱚᱨᱟᱜ ᱫᱟᱭᱟ ᱱᱚᱝᱠᱟ ᱜᱮ ᱛᱟᱦᱮᱱ ᱠᱟᱱᱟ᱾ ᱚᱱᱟ ᱤᱭᱟᱹᱛᱮ ᱛᱮᱦᱮᱧ ᱱᱚᱣᱟ ᱵᱷᱤᱰᱤᱭᱳ ᱦᱚᱛᱮ ᱛᱮ ᱟᱵᱚ ᱵᱚᱱ ᱵᱟᱰᱟᱭ ᱢᱟ ᱡᱮ ᱠᱤ ᱤᱥᱚᱨ ᱵᱟᱵᱟ ᱫᱚ ᱟᱭᱟᱜ ᱠᱟᱛᱷᱟ ᱨᱮ, ᱚᱱᱟ ᱥᱮ ᱟᱭᱟᱜ ᱡᱤᱣᱤᱫ ᱠᱟᱛᱷᱟ ᱨᱮ, ᱢᱮᱛᱟᱜ ᱢᱮ ᱵᱟᱭᱵᱮᱞ ᱨᱮ, ᱱᱚᱣᱟ 40 ᱫᱚ ᱟᱹᱰᱤ ᱡᱟᱹᱨᱩᱲᱟᱜ ᱢᱤᱫᱴᱮᱱ, 40 ᱫᱚ ᱟᱹᱰᱤ ᱡᱟᱹᱨᱩᱲᱟᱜ ᱢᱤᱫᱴᱮᱱ ᱫᱤᱱ ᱥᱮ ᱵᱚᱪᱷᱚᱨ ᱥᱮ ᱢᱤᱫᱴᱮᱱ ᱞᱮᱠᱷᱟ ᱵᱷᱮᱜᱟᱨ ᱚᱠᱛᱮ ᱟᱨ ᱥᱚᱢᱚᱭ ᱠᱟᱱᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱟᱵᱚᱣᱟᱜ ᱡᱤᱭᱚᱱ ᱦᱚᱸ ᱢᱤᱫᱴᱮᱱ ᱟᱹᱰᱤ ᱱᱟᱡᱩᱠ ᱡᱤᱭᱚᱱ ᱠᱟᱱ ᱛᱟᱵᱚᱱᱟ᱾ ᱟᱨ ᱱᱚᱣᱟ ᱡᱤᱭᱚᱱ ᱨᱮ ᱡᱮᱢᱚᱱ ᱤᱥᱚᱨ ᱵᱚᱱ ᱜᱩᱱ ᱢᱟᱱᱟᱣ ᱰᱚᱵᱚᱜ ᱡᱚᱦᱟᱨ ᱫᱟᱲᱮᱣᱟᱭ, ᱫᱮᱞᱟ ᱟᱵᱚᱣᱟᱜ ᱢᱚᱱ ᱟᱨ ᱚᱱᱛᱚᱨ ᱵᱚᱱ ᱵᱚᱫᱚᱞ ᱛᱟᱵᱚᱱᱟ, ᱥᱮ ᱩᱱᱤ ᱥᱮᱫ ᱵᱚᱱ ᱞᱟᱣᱮᱨ ᱛᱟᱵᱚᱱᱟ, ᱡᱮᱢᱚᱱ ᱤᱥᱚᱨ ᱵᱟᱵᱟ ᱵᱚᱱ ᱜᱩᱱ ᱢᱟᱱᱟᱣ ᱰᱚᱵᱚᱜ ᱡᱚᱦᱟᱨ ᱫᱟᱲᱮᱣᱟᱭ, ᱵᱚᱱ ᱠᱩᱥᱤ ᱦᱚᱪᱚ ᱫᱟᱲᱮᱣᱟᱭ᱾ ᱟᱫᱚ ᱫᱮᱞᱟ ᱛᱮᱦᱮᱧᱟᱜ ᱠᱟᱛᱷᱟ ᱚᱠᱟ ᱵᱚᱱ ᱟᱸᱡᱚᱢ ᱠᱟᱜ, ᱚᱱᱟ ᱞᱟᱹᱜᱤᱫ ᱵᱚᱱ ᱠᱚᱭ ᱡᱚᱝᱟ᱾ ᱫᱟᱭᱟ ᱫᱩᱞᱟᱹᱲ ᱛᱮ ᱯᱮᱨᱮᱡ ᱠᱟᱱ ᱚᱛ ᱥᱮᱨᱢᱟ ᱨᱮ ᱤᱥᱚᱨ ᱵᱟᱵᱟ, ᱜᱩᱱ ᱢᱟᱱᱟᱣ ᱰᱚᱵᱚᱜ ᱡᱚᱦᱟᱨᱟᱢ ᱠᱟᱱᱟᱞᱮ᱾ ᱛᱮᱦᱮᱧᱟᱜ ᱵᱷᱤᱰᱤᱭᱳ ᱨᱮ ᱚᱠᱟ ᱫᱚ ᱟᱞᱮ ᱞᱮ ᱵᱟᱰᱟᱭ ᱠᱟᱜ 40, ᱢᱮᱛᱟᱜ ᱢᱮ 40 ᱵᱟᱵᱚᱫ ᱨᱮ, ᱱᱚᱣᱟ 40 ᱫᱤᱱ ᱥᱮ ᱱᱚᱣᱟ 40 ᱵᱚᱪᱷᱚᱨ ᱟᱢᱟᱜ ᱥᱚᱥᱛᱚᱨ ᱨᱮ ᱟᱹᱰᱤ ᱞᱮᱠᱷᱟ ᱵᱷᱮᱜᱟᱨ ᱥᱚᱢᱚᱭ ᱟᱨ ᱚᱠᱛᱮ ᱠᱟᱱᱟ, ᱟᱨ ᱟᱞᱮᱭᱟᱜ ᱡᱤᱭᱚᱱ ᱨᱮ ᱱᱚᱣᱟ ᱠᱷᱚᱱ ᱢᱟᱨᱟᱝ ᱪᱮᱪᱮᱫ ᱟᱜ ᱞᱮ ᱧᱟᱢ ᱮᱫᱟ᱾ ᱟᱢ ᱜᱚᱲᱚ ᱟᱞᱮ ᱢᱮ᱾ ᱟᱞᱮ ᱦᱚᱸᱞᱮ ᱠᱷᱚᱡᱚᱜ ᱠᱟᱱᱟ ᱯᱨᱚᱵᱷᱩ, ᱟᱢᱟᱜ ᱫᱟᱭᱟ ᱡᱮᱢᱚᱱ ᱟᱞᱮᱭᱟᱜ ᱡᱤᱭᱚᱱ ᱨᱮ ᱱᱚᱣᱟ ᱠᱚ ᱠᱷᱚᱡ ᱢᱟᱨᱟᱝ ᱢᱟᱨᱟᱝ ᱟᱜ ᱞᱮ ᱪᱮᱫ, ᱟᱨ ᱟᱢᱟᱜ ᱠᱟᱛᱷᱟ ᱨᱮ ᱡᱮᱢᱚᱱ ᱞᱮ ᱥᱟᱵ ᱩᱨᱤᱡᱚᱜ, ᱚᱱᱠᱟ ᱜᱚᱲᱚ ᱟᱨ ᱵᱷᱚᱨ ᱞᱮ ᱢᱮ᱾ ᱛᱮᱦᱮᱧ ᱛᱤᱱᱟᱹᱜ ᱵᱷᱤᱰᱤᱭᱳ ᱠᱚ ᱧᱮᱞᱮᱫ ᱠᱟᱱ ᱵᱚᱭᱦᱟ ᱢᱤᱥᱨᱟ ᱠᱚ, ᱟᱢ ᱜᱚᱲᱚ ᱟᱠᱚ ᱢᱮ, ᱵᱷᱚᱨ ᱟᱠᱚ ᱢᱮ᱾ ᱱᱩᱠᱩᱣᱟᱜ ᱡᱤᱭᱚᱱ ᱨᱮᱦᱚᱸ ᱟᱢᱜᱮ ᱛᱟᱦᱮᱱ ᱢᱮ, ᱜᱚᱲᱚ ᱟᱨ ᱵᱷᱚᱨ ᱠᱚᱢ ᱡᱚᱛᱚ ᱨᱚᱠᱚᱢᱟᱜ ᱢᱩᱥᱠᱤᱞ ᱠᱷᱚᱡ, ᱡᱚᱛᱚ ᱨᱚᱠᱚᱢᱟᱜ ᱵᱤᱰᱟᱹᱣ ᱠᱷᱚᱡ, ᱡᱚᱛᱚ ᱨᱚᱠᱚᱢᱟᱜ ᱠᱚᱢᱡᱳᱨᱤ ᱠᱷᱚᱡ ᱟᱢᱜᱮ ᱵᱟᱧᱪᱟᱣ ᱠᱚᱢ ᱢᱮ᱾ ᱟᱨ ᱱᱩᱠᱩᱣᱟᱜ ᱜᱷᱟᱨᱚᱸᱡᱽ ᱨᱮ ᱟᱢ ᱜᱮ ᱛᱟᱦᱮᱱ ᱢᱮ᱾ ᱟᱞᱮ ᱡᱚᱛᱚ ᱠᱚ ᱟᱢ ᱴᱷᱮᱱ ᱞᱮ ᱡᱤᱢᱟᱹᱜ ᱠᱟᱱᱟ᱾ ᱛᱮᱦᱮᱧᱟᱜ ᱱᱚᱣᱟ ᱠᱟᱛᱷᱟ ᱚᱠᱟ ᱞᱮ ᱟᱸᱡᱚᱢ ᱠᱟᱜ, ᱱᱚᱣᱟ ᱡᱟᱣ ᱜᱮᱞᱮ ᱫᱤᱥᱟᱹ ᱫᱚᱦᱚᱭ, ᱚᱱᱠᱟ ᱜᱚᱲᱚ ᱟᱨ ᱵᱷᱚᱨ ᱞᱮ᱾ ᱟᱢᱟᱜ ᱫᱟᱭᱟ ᱡᱮᱢᱚᱱ ᱟᱞᱮᱭᱟᱜ ᱡᱤᱭᱚᱱ ᱠᱷᱚᱱ ᱵᱟᱝ ᱪᱟᱵᱟᱜ᱾ ᱟᱞᱮ ᱡᱚᱛᱚ ᱠᱚ ᱟᱢ ᱴᱷᱮᱱ ᱞᱮ ᱡᱤᱢᱟᱹᱭᱮᱱᱟ, ᱱᱚᱣᱟ ᱠᱚᱭ ᱡᱚᱝ ᱟᱸᱡᱚᱢ ᱠᱟᱛᱟᱞᱮᱢ, ᱠᱚᱭ ᱠᱮᱫᱟᱞᱮ ᱯᱨᱚᱵᱷᱩ ᱡᱤᱥᱩ ᱢᱟᱹᱥᱤ ᱧᱩᱛᱩᱢ ᱛᱮ᱾ ᱟᱢᱮᱱ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱟᱥᱚᱜ ᱠᱟᱹᱱᱟᱹᱧ ᱱᱚᱣᱟ ᱵᱷᱤᱰᱤᱭᱳ ᱠᱷᱚᱡ ᱟᱯᱮ ᱯᱮ ᱵᱟᱰᱟᱭ ᱠᱟᱜ ᱛᱟᱵᱚᱱᱟ ᱡᱮ ᱠᱤ ᱵᱟᱭᱵᱮᱞ ᱨᱮᱭᱟᱜ ᱱᱚᱣᱟ 40 ᱥᱮ ᱱᱚᱣᱟ 40 ᱫᱚ ᱪᱮᱫ ᱠᱟᱱᱟ ᱟᱨ ᱱᱚᱣᱟ ᱠᱷᱚᱡ ᱟᱵᱚᱣᱟᱜ ᱡᱤᱭᱚᱱ ᱨᱮ ᱪᱮᱫ ᱠᱚ ᱪᱮᱪᱮᱫᱟᱜ ᱵᱚᱱ ᱧᱟᱢ ᱮᱫᱟ, ᱟᱢ ᱯᱩᱥᱴᱟᱹᱣ ᱛᱮᱢ ᱵᱟᱰᱟᱭ ᱠᱟᱜᱼᱟ᱾ ᱟᱫᱚ ᱡᱩᱫᱤ ᱱᱤᱛ ᱦᱚᱸ ᱱᱚᱣᱟ ᱪᱮᱱᱮᱞ ᱵᱟᱢ ᱥᱟᱵᱥᱠᱨᱟᱭᱤᱵ ᱠᱟᱜ ᱠᱷᱟᱡ ᱢᱟ ᱥᱟᱵᱥᱠᱨᱟᱭᱤᱵ ᱜᱚᱫ ᱠᱟᱢ, ᱡᱮᱢᱚᱱ ᱡᱟᱣᱜᱮ ᱤᱥᱚᱨᱟᱜ ᱠᱟᱛᱷᱟᱢ ᱧᱟᱢ ᱟᱨ ᱚᱱᱟ ᱠᱟᱛᱷᱟ ᱠᱷᱚᱡ ᱢᱟᱨᱟᱝ ᱢᱟᱨᱟᱝ ᱥᱤᱠᱷᱟᱹᱣᱱᱟ ᱟᱢᱟᱜ ᱡᱤᱭᱚᱱ ᱨᱮ ᱟᱢᱮᱢ ᱪᱮᱫ ᱫᱟᱲᱮᱭᱟᱜ ᱟᱨ ᱚᱱᱟ ᱠᱚ ᱠᱟᱛᱷᱟ ᱦᱚᱛᱮ ᱛᱮ ᱤᱥᱚᱨᱟᱜ ᱫᱩᱞᱟᱹᱲ ᱟᱢᱟᱜ ᱡᱤᱭᱚᱱ ᱨᱮᱦᱚᱸ ᱦᱩᱭᱩᱜ᱾ ᱟᱫᱚ ᱛᱚᱵᱮ ᱵᱷᱤᱰᱤᱭᱳ ᱫᱚ ᱱᱚᱰᱮ ᱜᱤᱧ ᱪᱟᱵᱟᱭᱮᱫ ᱛᱟᱵᱚᱱᱟ᱾ ᱧᱟᱯᱟᱢ ᱵᱚᱱ ᱟᱨ ᱢᱤᱫᱴᱮᱡ ᱵᱷᱤᱰᱤᱭᱳ ᱨᱮ᱾ ᱢᱟ ᱤᱧᱟᱹᱜ ᱱᱚᱣᱟ ᱟᱞᱯᱷᱟ ᱟᱨ ᱳᱢᱮᱜᱟ ᱥᱚᱢᱵᱟᱫ ᱴᱤᱢ ᱥᱮᱫ ᱠᱷᱚᱡ ᱟᱯᱮ ᱡᱚᱛᱚ ᱠᱚ ᱡᱤᱥᱩ ᱢᱟᱨᱟᱝ, ᱡᱚᱭ ᱢᱟᱥᱤ ᱠᱤ᱾